ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱦᱩᱭᱩᱜ ᱠᱟᱱᱟ 5 ᱡᱟᱱᱩᱣᱟᱨᱤ 2025, ᱦᱮᱸ ᱪᱮ? ᱟᱨ ᱱᱚᱣᱟ ᱫᱚ ᱱᱟᱜ 2025 ᱨᱮᱱᱟᱜ ᱥᱮᱠᱮᱱᱰ ᱵᱞᱚᱜ ᱛᱟᱵᱚᱱ ᱱᱟᱜ᱾ ᱛᱮᱦᱮᱧ ᱫᱚ ᱥᱮᱛᱟᱜ ᱨᱮ ᱱᱟᱜ ᱵᱮᱨᱮᱫ ᱠᱟᱛᱮ ᱫᱟᱹᱛᱟᱹᱱᱤ ᱯᱷᱟᱨᱪᱟ ᱵᱟᱲᱟ ᱠᱟᱛᱮ ᱱᱟᱜ ᱰᱩᱸᱵᱩᱜ ᱠᱚ ᱡᱚᱢ ᱵᱟᱲᱟ ᱦᱩᱭ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 10ᱴᱟ ᱯᱟᱨᱚᱢ ᱟᱠᱟᱱᱟ, 10:30ᱴᱟ ᱜᱟᱱ ᱦᱩᱭᱩᱜ ᱠᱟᱱᱟ᱾ ᱟᱨ ᱛᱟᱵᱚᱱ ᱥᱮᱛᱟᱜ ᱨᱮ ᱱᱟᱜ ᱛᱮᱦᱮᱧ ᱫᱚ ᱠᱩᱝᱠᱟᱹᱞ ᱞᱮ ᱦᱮᱡ ᱞᱮᱱᱟ ᱟᱨ ᱴᱩᱠᱩᱡ ᱠᱚ ᱦᱟᱛᱟᱣ ᱵᱟᱲᱟ ᱦᱩᱭᱱᱟ᱾ মুই যাও, মুই নাই গেলে তুই নিজে যাবো কি করে? সেটাই তো জানো। ᱴᱩᱠᱩᱡ ᱠᱚ ᱦᱟᱛᱟᱣ ᱵᱟᱲᱟ ᱦᱩᱭᱱᱟ, ᱪᱮᱫᱟᱜ ᱱᱟᱜ ᱥᱟᱠᱨᱟᱛ ᱥᱮᱴᱮᱨᱚᱜ ᱠᱟᱱᱟ ᱥᱮ᱾ ᱟᱨ ᱛᱟᱵᱚᱱ ᱱᱚᱛᱮ ᱨᱮ ᱱᱟᱜ ᱵᱟᱹᱦᱩ ᱫᱚ ᱵᱟᱲᱜᱮ ᱥᱮᱫ ᱪᱮᱫ ᱠᱚᱪᱚ ᱱᱟᱜ ᱮ ᱪᱤᱠᱟᱹᱭᱮᱫᱼᱟ, ᱚᱱᱛᱮ ᱨᱮ ᱥᱟᱯᱷᱟᱭᱮᱫᱼᱟ ᱪᱮᱫ ᱪᱚ ᱚᱱᱟ ᱠᱚᱨᱮ ᱱᱟᱜ᱾ ᱚᱱᱛᱮ ᱨᱮ ᱵᱟᱨᱭᱟ ᱜᱟᱱ ᱪᱮᱫ ᱠᱚᱪᱚ ᱱᱟᱜ ᱪᱟᱥ ᱵᱟᱲᱟ ᱧᱚᱜ ᱦᱩᱭ ᱠᱟᱱᱟ, ᱦᱚᱯᱚᱱ ᱫᱷᱟᱨᱟ᱾ ᱟᱨ ᱤᱧ ᱵᱟᱵᱟ ᱫᱚ ᱱᱟᱜ ᱱᱚᱛᱮ ᱨᱮ ᱱᱟᱜ ᱢᱳᱵᱟᱭᱤᱞ ᱨᱮ ᱪᱮᱫ ᱠᱚᱪᱚ ᱱᱟᱜ ᱧᱮᱞᱮᱫᱼᱟ᱾ ᱪᱮᱫ ᱮᱢ ᱧᱮᱞᱮᱫᱼᱟ ᱵᱟ? ᱠᱚᱥᱪᱮᱱ᱾ ᱯᱟᱲᱦᱟᱣ ᱠᱟᱱᱟᱢ ᱥᱮ ᱵᱟᱝ? ᱦᱮᱸ᱾ ᱟᱨ ᱱᱤᱛᱚᱜ ᱫᱚ ᱪᱮᱫ ᱮᱢ ᱪᱤᱠᱟᱹᱭᱮᱫᱼᱟ ᱢᱳᱵᱟᱭᱤᱞ ᱨᱮᱫᱚ? ᱠᱚᱥᱪᱮᱱ ᱤᱧ ᱧᱮᱞᱮᱫᱼᱟ᱾ ᱢᱳᱵᱟᱭᱤᱞ ᱨᱮ ᱠᱚᱥᱪᱮᱱ ᱮᱢ ᱧᱮᱞᱮᱫᱼᱟ? ᱟᱫᱚ ᱱᱟᱜ ᱱᱤᱛᱚᱜ ᱫᱚ ᱱᱟᱜ ᱤᱧ ᱫᱮᱠᱷᱟᱣ ᱟᱯᱮ ᱞᱟᱹᱜᱤᱫ ᱵᱟᱹᱦᱩ ᱱᱟᱜ ᱪᱮᱫ ᱠᱚ ᱪᱤᱠᱟᱹᱭᱮᱫᱼᱟ᱾ ᱚᱱᱟ ᱠᱚ ᱵᱟᱲᱜᱮ ᱠᱚᱨᱮ ᱱᱟᱜ ᱱᱚᱣᱟ ᱠᱚᱨᱮ ᱫᱟᱜ ᱠᱚᱭ ᱮᱢᱟ ᱟᱫᱟ᱾ ᱱᱚᱣᱟ ᱠᱚᱨᱮ ᱢᱩᱞᱟᱹ ᱟᱲᱟᱜ ᱠᱚ, ᱛᱩᱲᱤ ᱟᱲᱟᱜ ᱠᱚ ᱮᱢᱟᱱ ᱛᱮᱢᱟᱱ ᱠᱚ ᱪᱟᱥ ᱦᱩᱭ ᱠᱟᱱᱟ᱾ ᱱᱚᱣᱟ ᱠᱚᱨᱮ ᱢᱟᱹᱨᱤᱪ ᱠᱚ ᱪᱟᱥ ᱦᱩᱭ ᱠᱟᱱᱟ᱾ ᱱᱚᱣᱟ ᱫᱚ ᱱᱟᱜ ᱦᱩᱲᱩ ᱢᱟᱹᱨᱤᱪ ᱠᱟᱱᱟ, ᱦᱮᱸ ᱪᱮ᱾ ᱢᱮᱨᱚᱢ ᱠᱚ ᱡᱚᱢ ᱴᱷᱩᱴᱜᱟᱹ ᱪᱟᱵᱟ ᱟᱠᱟᱫ᱾ ᱛᱟᱨᱯᱚᱨᱮ ᱱᱚᱛᱮ ᱨᱮ ᱱᱟᱜ ᱟᱨᱚ ᱨᱚᱦᱚᱭ ᱟᱠᱟᱱᱟ ᱱᱟᱜ᱾ ᱛᱟᱨᱯᱚᱨᱮ ᱦᱟᱱᱠᱟᱛᱮ ᱦᱟᱱᱮ ᱦᱟᱱᱛᱮ ᱨᱮ ᱵᱟᱨᱭᱟ ᱢᱮᱱᱟᱜᱼᱟ ᱱᱟᱜ, ᱤᱭᱟᱹ ᱪᱮᱫ ᱠᱚ ᱢᱮᱛᱟᱜᱼᱟ, ᱟᱱᱟᱨᱚᱥ᱾ ᱟᱨ ᱱᱚᱛᱮ ᱨᱮ ᱱᱟᱜ ᱱᱩᱭ ᱫᱚ ᱚᱱᱮ ᱚᱱᱟ ᱠᱚᱭ ᱯᱟᱥᱠᱟ ᱡᱟᱣᱨᱟᱭᱮᱫᱼᱟ᱾ ᱪᱮᱫ ᱮᱢ ᱯᱟᱥᱠᱟᱭᱮᱫᱼᱟ? ᱪᱮᱫ ᱤᱧ ᱯᱟᱥᱠᱟᱭᱮᱫᱼᱟ? ᱥᱟᱯᱷᱟ ᱦᱩᱭᱩᱜ ᱠᱟᱱᱟ ᱵᱟᱲᱜᱮ᱾ ᱚ ᱦᱚᱸ, ᱚᱱᱟ ᱠᱚ ᱥᱟᱦᱟᱱ ᱪᱟᱥ ᱦᱩᱭᱩᱜᱼᱟ᱾ ᱟᱹᱜᱩᱭᱮᱫᱼᱟ᱾ ᱵᱮᱸᱜᱟᱲ ᱠᱚ, ᱵᱤᱞᱟᱹᱛᱤ ᱠᱚ, ᱟᱲᱟᱜ ᱠᱚ, ᱟᱨ ᱡᱚᱢ ᱦᱩᱭᱩᱜᱼᱟ᱾ ᱟᱨ ᱛᱟᱵᱚᱱ ᱱᱟᱦᱟᱜ ᱱᱚᱜᱼᱚ ᱱᱚᱛᱮ ᱨᱮ ᱱᱟᱦᱟᱜ ᱢᱤᱫᱴᱟᱝ ᱦᱚᱞᱟ ᱢᱟᱦᱫᱮᱨ ᱱᱟᱣᱟ ᱜᱮ ᱱᱟᱨᱠᱳᱞ ᱫᱟᱨᱮᱧ ᱨᱚᱦᱚᱭ ᱟᱠᱟᱫᱼᱟ᱾ ᱟᱨ ᱮᱠᱪᱩᱭᱮᱞᱤ ᱱᱟᱦᱟᱜ ᱱᱚᱣᱟ ᱫᱚ ᱱᱚᱰᱮ ᱨᱚᱦᱚᱭᱮᱱᱟ, ᱢᱟᱲᱟᱝ ᱫᱚ ᱱᱟᱦᱟᱜ ᱦᱟᱸᱰᱮ ᱛᱟᱦᱮᱸ ᱠᱟᱱᱟ, ᱦᱟᱱᱛᱮ ᱨᱮ᱾ ᱟᱨ ᱱᱚᱜᱼᱚ ᱱᱟ ᱠᱚ ᱢᱤᱫ ᱥᱟᱶᱛᱮ ᱨᱚᱦᱚᱭ ᱞᱮᱱᱟ, ᱚᱱᱟ, ᱱᱚᱣᱟ ᱟᱨ ᱱᱚᱣᱟ᱾ ᱱᱚᱣᱟ ᱠᱷᱟᱹᱞᱤ ᱮᱴᱟᱜ ᱡᱟᱭᱜᱟ ᱨᱮ ᱛᱟᱦᱮᱸ ᱠᱟᱱᱟ, ᱦᱟᱱᱮ ᱦᱟᱸᱰᱮ ᱛᱟᱦᱮᱸ ᱠᱟᱱᱟ᱾ ᱟᱫᱚ ᱚᱱᱛᱮ ᱨᱮ ᱜᱩᱡᱩᱜ ᱠᱟᱱ ᱞᱮᱠᱟ ᱧᱮᱞᱚᱜ ᱠᱟᱱ ᱛᱟᱦᱮᱸᱫ, ᱟᱫᱚ ᱚᱱᱟ ᱠᱷᱟᱹᱛᱤᱨ ᱱᱟᱦᱟᱜ ᱱᱚᱰᱮ ᱟᱹᱜᱩ ᱦᱩᱭ ᱠᱟᱱᱟ᱾ ᱫᱮᱠᱷᱤ ᱵᱟᱧᱪᱟᱜ ᱠᱟᱱᱟ ᱥᱮ ᱱᱟᱦᱟᱜ ᱜᱩᱡᱩᱜ ᱠᱟᱱᱟ ᱱᱟᱦᱟᱜ᱾ ᱟᱨ ᱛᱟᱵᱚᱱ ᱱᱚᱛᱮ ᱨᱮ ᱱᱟᱦᱟᱜ ᱥᱟᱠᱨᱟᱛ ᱥᱮᱴᱮᱨᱚᱜ ᱠᱟᱱᱟ, ᱦᱮᱸ ᱪᱮ, ᱚᱱᱟ ᱠᱷᱟᱹᱛᱤᱨ᱾ ᱟᱨ ᱱᱤᱛᱚᱜ ᱫᱚ ᱱᱟᱦᱟᱜ ᱵᱟᱹᱫᱽ ᱠᱟᱹᱴᱤᱡ ᱪᱟᱞᱟᱣ ᱧᱚᱜ ᱦᱩᱭᱩᱜᱼᱟ ᱟᱨ ᱛᱚᱲᱟ ᱠᱟᱹᱴᱤᱡ ᱜᱤᱰᱤ ᱦᱚᱴᱚ ᱠᱟᱜ ᱦᱩᱭᱩᱜᱼᱟ᱾ ᱪᱮᱫᱟᱜ ᱱᱟᱦᱟᱜ ᱟᱞᱮ ᱥᱮᱱ ᱫᱚ ᱦᱟᱭᱞᱤᱝ ᱠᱚᱞᱮ ᱪᱟᱥ ᱵᱟᱲᱟ ᱜᱮᱭᱟ ᱛᱚ᱾ ᱛᱟᱯᱚᱨᱮ ᱥᱟᱦᱟᱱ ᱠᱚ ᱯᱟᱲᱟᱜ ᱦᱩᱭᱩᱜᱼᱟ, ᱮᱢᱟᱱ ᱛᱮᱢᱟᱱ ᱟᱹᱰᱤ ᱠᱤᱪᱷᱩ ᱠᱟᱹᱢᱤ ᱢᱮᱱᱟᱜᱼᱟ᱾ ᱱᱚᱛᱮ ᱥᱟᱠᱨᱟᱛ ᱟᱹᱰᱤ ᱨᱟᱹᱥᱠᱟᱹ ᱜᱮ ᱫᱟᱨᱟᱭ ᱠᱟᱱᱟ ᱥᱮ, ᱟᱨ ᱱᱚᱛᱮ ᱥᱟᱠᱨᱟᱛ ᱢᱟ ᱨᱟᱹᱥᱠᱟᱹ ᱜᱮ ᱫᱟᱨᱟᱭ ᱠᱟᱱᱟ, ᱟᱨ ᱚᱱᱟ ᱥᱟᱶᱛᱮ ᱢᱤᱫᱴᱟᱝ ᱟᱨᱦᱚᱸ ᱵᱚᱛᱚᱨ ᱜᱮ ᱫᱟᱨᱟᱭ ᱠᱟᱱᱟ ᱱᱟᱦᱟᱜ ᱪᱤᱱ ᱠᱷᱚᱱᱟᱜ, ᱦᱮᱸ ᱪᱮ᱾ ᱦᱚᱞᱟ ᱱᱟᱦᱟᱜ ᱢᱤᱫᱴᱟᱝ ᱱᱤᱭᱩᱡᱽ ᱤᱧ ᱧᱮᱞᱮᱫ ᱛᱟᱦᱮᱸᱫ, ᱛᱚ ᱛᱤᱱᱟᱹᱜ ᱥᱟᱹᱨᱤ ᱱᱟᱦᱟᱜ ᱛᱤᱱᱟᱹᱜ ᱠᱷᱟᱹᱞᱤ ᱚᱱᱟ ᱫᱚ ᱱᱟᱦᱟᱜ ᱵᱟᱵᱚᱱ ᱵᱟᱲᱟᱭ ᱟᱠᱟᱜᱼᱟ᱾ ᱛᱚ ᱡᱟᱠ ᱢᱚᱴᱟᱢᱩᱴᱤ ᱤᱧ ᱥᱟᱹᱨᱤ ᱞᱮᱠᱟᱧ ᱵᱷᱟᱹᱵᱤ ᱠᱮᱫ ᱛᱮ ᱱᱟᱦᱟᱜ ᱤᱧ ᱟᱯᱮ ᱱᱟᱦᱟᱜ ᱤᱧ ᱞᱟᱹᱭ ᱥᱚᱫᱚᱨ ᱟᱯᱮ ᱠᱟᱱ ᱛᱟᱵᱚᱣᱟ᱾ ᱪᱟᱭᱱᱟ ᱠᱷᱚᱱᱟᱜ ᱱᱟᱦᱟᱜ ᱟᱨᱚ ᱢᱤᱫᱴᱟᱝ ᱵᱷᱟᱭᱨᱟᱥ ᱱᱟᱦᱟᱜ ᱦᱤᱡᱩᱜ ᱠᱟᱱᱟ, ᱦᱮᱸ ᱪᱮ, ᱚᱱᱟ ᱫᱚ ᱱᱟᱦᱟᱜ HMPV, ᱦᱮᱸ ᱪᱮ, ᱚᱱᱟ ᱫᱚ ᱱᱟᱦᱟᱜ ᱦᱤᱭᱩᱢᱟᱱ ᱢᱮᱴᱟᱱᱤᱭᱩᱢᱳ ᱵᱷᱟᱭᱨᱟᱥ, ᱦᱤᱭᱩᱢᱟᱱ ᱢᱮᱴᱟᱱᱤᱭᱩᱢᱳ ᱵᱷᱟᱭᱨᱟᱥ᱾ ᱡᱟᱠ ᱢᱚᱴᱟᱢᱩᱴᱤ ᱱᱟᱦᱟᱜ ᱤᱱᱟᱹᱧ ᱵᱟᱲᱟᱭ ᱟᱠᱟᱫᱼᱟ ᱡᱮ ᱚᱱᱟ ᱫᱚ ᱠᱳᱨᱳᱱᱟ ᱞᱮᱠᱟ ᱜᱮ ᱱᱟᱦᱟᱜ ᱢᱤᱫᱴᱟᱝ ᱟᱹᱰᱤ ᱠᱷᱟᱛᱨᱟ ᱵᱷᱟᱭᱨᱟᱥ ᱠᱟᱱᱟ, ᱦᱮᱸ ᱪᱮ᱾ ᱟᱫᱚ ᱤᱧᱟᱹᱜ ᱢᱮᱱ ᱥᱟᱱᱛᱟᱲ ᱢᱟ ᱱᱟᱦᱟᱜ ᱩᱱᱟᱹᱜ ᱵᱟᱵᱚᱱ ᱤᱯᱷᱮᱠᱴᱚᱜ ᱜᱮᱭᱟ, ᱮᱱᱛᱮ ᱨᱮᱦᱚᱸ ᱱᱟᱦᱟᱜ ᱟᱫᱚ ᱟᱯᱮ ᱵᱟᱲᱟᱭ ᱦᱚᱪᱚ ᱠᱟᱛᱷᱟ, ᱱᱚᱛᱮ ᱵᱚᱛᱚᱨ ᱦᱚᱸ ᱵᱩᱡᱷᱟᱹᱜ ᱠᱟᱱ ᱜᱮᱭᱟ ᱯᱟᱞᱮᱫ, ᱢᱟᱱᱮ ᱵᱚᱛᱚᱨ ᱫᱚ ᱱᱟᱦᱟᱜ ᱱᱤᱭᱟᱹ ᱵᱩᱡᱷᱟᱹᱜ ᱠᱟᱱᱟ ᱯᱟᱞᱮᱫ ᱛᱤᱱᱟᱹᱜ ᱟᱸᱴ ᱠᱮᱴᱮᱡ ᱠᱚ ᱞᱚᱠᱰᱟᱣᱩᱱᱟ ᱯᱟᱞᱮᱫ ᱫᱚᱦᱲᱟ, ᱦᱮᱸ ᱪᱮ᱾ ᱟᱨ ᱴᱷᱤᱠ ᱜᱮᱭᱟ ᱛᱟᱵᱚᱱ ᱱᱟᱦᱟᱜ, ᱡᱟᱦᱟᱸ ᱛᱤᱱᱟᱹᱜ ᱠᱚ ᱞᱚᱠᱰᱟᱣᱩᱱ ᱨᱮᱦᱚᱸ ᱱᱟᱦᱟᱜ, ᱟᱨ ᱟᱵᱚ ᱥᱟᱱᱛᱟᱲ ᱢᱟ ᱚᱲᱟᱜ ᱨᱮᱜᱮ ᱵᱚᱱ ᱪᱟᱥᱟ, ᱦᱮᱸ ᱪᱮ, ᱪᱟᱥᱵᱟᱥ ᱠᱟᱛᱮ ᱦᱚᱸᱵᱚᱱ ᱡᱚᱢ ᱜᱮᱭᱟ᱾ ᱟᱫᱚ ᱟᱨ ᱛᱟᱵᱚᱱ ᱴᱷᱤᱠ ᱜᱮᱭᱟ, ᱛᱚᱵᱮ ᱛᱮᱦᱮᱧᱟᱜ ᱫᱚ ᱱᱟᱦᱟᱜ ᱦᱚᱯᱚᱱ ᱫᱷᱟᱨᱟ ᱜᱮ ᱵᱷᱤᱰᱤᱭᱳ ᱛᱟᱦᱮᱸ ᱠᱟᱱᱟ᱾ ᱱᱚᱣᱟ ᱦᱤᱭᱩᱢᱟᱱ ᱢᱮᱴᱟᱱᱤᱭᱩᱢᱳ ᱵᱷᱟᱭᱨᱟᱥ ᱵᱟᱨᱮᱛᱮ ᱱᱟᱦᱟᱜ ᱵᱟᱲᱟᱭ ᱦᱚᱪᱚ ᱞᱟᱹᱜᱤᱫ ᱵᱷᱤᱰᱤᱭᱳᱧ ᱵᱮᱱᱟᱣᱮᱫ ᱛᱟᱦᱮᱸᱫ᱾ ᱛᱚ ᱴᱷᱤᱠ ᱜᱮᱭᱟ ᱛᱟᱵᱚᱱ, ᱵᱞᱚᱜ ᱱᱟᱦᱟᱜ ᱱᱤᱭᱟᱹ ᱜᱷᱟᱹᱲᱤᱡ ᱵᱟᱹᱧ ᱵᱮᱱᱟᱣ ᱫᱟᱲᱮᱭᱟᱜ ᱠᱟᱱᱟ, ᱠᱟᱨᱚᱱ ᱱᱟᱦᱟᱜ ᱱᱤᱭᱟᱹ ᱜᱷᱟᱹᱲᱤᱡ ᱯᱨᱳᱜᱨᱟᱢ ᱠᱚ ᱵᱟᱹᱱᱩᱜ ᱛᱟᱞᱮᱭᱟ ᱟᱨ ᱚᱲᱟᱜ ᱠᱚᱨᱮ ᱜᱮ ᱟᱹᱰᱤ ᱡᱳᱨ ᱠᱟᱹᱢᱤ ᱨᱮ ᱪᱷᱩᱴᱟᱹᱣ ᱦᱩᱭ ᱠᱟᱱᱟ, ᱥᱟᱠᱨᱟᱛ ᱥᱮᱴᱮᱨᱚᱜ ᱠᱟᱱᱟ ᱥᱮ᱾ ᱴᱷᱤᱠ ᱜᱮᱭᱟ ᱛᱟᱵᱚᱱ, ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾